ᱪᱮᱫ ᱦᱚᱴᱟᱛ ᱮᱢ ᱵᱨᱮᱠ ᱠᱮᱫ? ᱪᱮᱫ ᱞᱮᱠᱟ ᱨᱮᱞ ᱜᱟᱹᱰᱤ ᱠᱟᱱᱟᱢ ᱵᱮ? ᱫᱩ ᱥᱮ ᱜᱩᱜᱩᱜ ᱢᱮ᱾ ᱮ ᱥᱟᱞᱟ ᱠᱟᱱᱟ᱾ ᱪᱮᱫ ᱜᱟᱢᱪᱷᱟ ᱵᱮᱱ ᱞᱟᱜᱟᱣ? ᱟᱫᱚ ᱡᱚᱦᱟᱨ ᱜᱮ ᱫᱚᱨᱠᱟᱨ ᱪᱚᱞᱚ ᱥᱟᱵ ᱠᱚ ᱛᱚ ᱟᱞᱮ ᱞᱮ ᱦᱮᱡ ᱠᱟᱱᱟ ᱵᱟᱯᱞᱟ ᱚᱲᱟᱜ᱾ ᱱᱤᱛᱚᱜ ᱵᱟᱯᱞᱟ ᱚᱲᱟᱜ ᱫᱟᱬᱟᱱ ᱫᱟᱬᱟᱱ ᱛᱮ ᱨᱮᱞ ᱜᱟᱹᱰᱤ ᱦᱮᱡ ᱮᱱᱟ᱾ ᱟᱨᱮ ᱜᱟᱹᱰᱤᱭᱟ, ᱜᱟᱹᱰᱤ᱾ ᱟᱹᱰᱤ ᱡᱤᱞᱤᱧ ᱜᱟᱹᱰᱤᱭᱟ᱾ ᱦᱟᱭ, ᱦᱟᱭ ᱨᱮ, ᱟᱹᱰᱤ ᱡᱤᱞᱤᱧ᱾ ᱵᱟᱝ ᱪᱟᱵᱟᱜ ᱠᱟᱱᱟ ᱱᱤᱛᱚᱜ ᱦᱚᱸ᱾ ᱰᱟᱦᱟᱨ ᱛᱮᱠᱚ ᱮᱥᱮᱫ ᱠᱮᱫ ᱛᱟᱞᱮᱭᱟ, ᱦᱟᱭ ᱨᱮ, ᱦᱟᱭ ᱨᱮ᱾ ᱪᱤᱠᱟᱹ ᱛᱮᱞᱮ ᱛᱟᱵᱚᱜᱼᱟ ᱱᱤᱛᱚᱜ? ᱮ ᱜᱚ᱾ ᱪᱟᱞᱟᱣᱱᱟ᱾ ᱪᱟᱵᱟᱭᱮᱱᱟ᱾ ᱪᱮᱫ ᱞᱮᱠᱟᱱ ᱜᱟᱹᱰᱤ ᱱᱚᱣᱟ ᱫᱚ? ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱟᱹᱛᱩ ᱥᱟᱵᱥᱠᱨᱟᱭᱤᱵ ᱛᱟᱵᱚᱱ ᱯᱮ᱾ ᱟᱫᱚ ᱱᱚᱣᱟ ᱜᱟᱹᱰᱤ ᱩᱥᱟᱹᱨᱟ ᱜᱮ ᱦᱮᱡ ᱮᱱᱟ ᱛᱚ, ᱚᱱᱟᱛᱮ ᱟᱹᱰᱤ ᱛᱟᱲᱟᱦᱩᱲᱟ ᱵᱷᱤᱛᱨᱤ ᱨᱮ ᱪᱮᱫ ᱠᱚ ᱵᱟᱝ ᱤᱧ ᱢᱮᱱ ᱠᱮᱫ, ᱤᱧ ᱦᱚᱸ ᱵᱟᱹᱧ ᱵᱟᱲᱟᱭᱟ᱾ ᱟᱨ ᱱᱤᱛᱚᱜ ᱪᱟᱞᱟᱜ ᱠᱟᱱᱟᱞᱮ ᱵᱟᱯᱞᱟ ᱚᱲᱟᱜ ᱥᱮᱫ᱾ ᱜᱟᱹᱰᱤ ᱥᱮᱱ ᱮᱱᱟ ᱟᱹᱰᱤ ᱡᱷᱟᱹᱞ᱾ ᱵᱤᱨᱟᱢᱯᱩᱨ ᱥᱴᱮᱥᱚᱱ ᱨᱮ ᱛᱤᱸᱜᱩ ᱠᱚ᱾ ᱚᱸᱰᱮ ᱠᱚ ᱯᱷᱮᱰᱚᱜᱼᱟ ᱦᱚᱲ, ᱟᱨᱦᱚᱸ ᱠᱚ ᱫᱮᱡᱚᱜᱼᱟ᱾ ᱟᱨ ᱠᱚ ᱢᱚᱦᱰᱟᱜᱼᱟ ᱰᱷᱟᱠᱟ ᱥᱮᱫ᱾ ᱰᱷᱟᱠᱟ ᱥᱮᱫ ᱥᱮ ᱪᱮᱫ ᱜᱟᱹᱰᱤ ᱠᱟᱱᱟ? ᱚᱱᱟ ᱜᱟᱹᱰᱤ ᱨᱮ ᱚᱠᱚᱭ ᱠᱚ ᱢᱮᱱᱟᱜ ᱯᱮᱭᱟ, ᱠᱚᱢᱮᱱᱴ ᱨᱮ ᱞᱟᱹᱭ ᱯᱮ᱾ ᱠᱷᱟᱡ ᱫᱚ ᱛᱟᱦᱚᱞᱮ ᱞᱮ ᱵᱩᱡᱷᱟᱹᱣᱟ ᱚᱱᱟ ᱜᱟᱹᱰᱤ ᱫᱚ ᱰᱷᱟᱠᱟ ᱥᱮᱱᱚᱜ ᱠᱟᱱᱟ ᱥᱮ ᱨᱟᱡᱽᱥᱟᱦᱤ ᱥᱮᱱᱚᱜ ᱠᱟᱱᱟ᱾ ᱜᱤᱫᱽᱨᱟᱹ ᱮᱴᱟᱜ ᱮᱴᱟᱜ, ᱠᱷᱟᱹᱞᱤ ᱮᱴᱟᱜ ᱮᱴᱟᱜ᱾ ᱩᱱᱠᱩ ᱢᱟ ᱦᱟᱱᱛᱮ ᱭᱟ, ᱯᱟᱹᱪᱷᱞᱟᱹ ᱥᱮᱫ᱾ ᱨᱚᱛᱚᱱᱯᱩᱨ ᱥᱮᱫ ᱞᱮᱠᱟ᱾ ᱚᱠᱟ ᱯᱟᱹᱪᱷᱞᱟᱹ ᱥᱮᱫ ᱫᱚ ᱭᱟ? ᱯᱟᱹᱪᱷᱞᱟᱹ ᱥᱮᱫ ᱞᱟᱦᱟ ᱥᱮᱫ ᱫᱚ ᱠᱟᱱᱟ᱾ ᱞᱟᱦᱟ ᱥᱮᱫ ᱢᱟ ᱦᱟᱱᱛᱮ ᱭᱟ᱾ ᱯᱟᱹᱪᱷᱞᱟᱹ ᱥᱮᱫ ᱢᱟ ᱦᱟᱱᱮ ᱫᱤᱠᱩ ᱠᱤᱱ ᱯᱟᱨᱚᱢᱮᱱ ᱥᱟᱭᱠᱮᱞ ᱛᱮ᱾ ᱨᱚᱛᱚᱱᱯᱩᱨ ᱫᱚ ᱚᱠᱟᱨᱮ ᱢᱮᱱᱟᱜᱼᱟ? ᱦᱟᱱᱮ ᱞᱟᱦᱟ ᱥᱮᱫ, ᱦᱟᱱᱮ ᱧᱮᱞ ᱧᱟᱢᱚᱜ ᱠᱟᱱᱟ ᱦᱟᱱᱮ ᱵᱟᱹᱛᱤ᱾ ᱯᱟᱥᱮ ᱦᱟᱱᱛᱮ ᱩᱰᱩᱠ ᱦᱮᱡ ᱠᱟᱱᱟ᱾ ᱦᱟᱱᱛᱮ? ᱦᱟᱱᱛᱮ ᱭᱟ, ᱠᱮᱢᱮᱨᱟ ᱦᱟᱱᱛᱮ ᱵᱟᱹᱧ ᱟᱹᱪᱩᱨ ᱫᱟ᱾ ᱦᱟᱱᱠᱟ ᱛᱮᱜᱮ ᱫᱮᱞᱟ, ᱨᱮᱞ ᱜᱟᱹᱰᱤ ᱥᱮᱫ ᱠᱟᱛᱮ ᱜᱮ᱾ ᱚᱠᱟᱴᱟᱜ ᱠᱟᱱᱟ? ᱱᱤᱭᱟᱹ ᱠᱟᱱᱟ ᱰᱟᱦᱟᱨ᱾ ᱛᱟᱨᱯᱚᱨ ᱦᱮᱸ, ᱯᱷᱳᱴᱳᱭᱤᱧ ᱯᱮ ᱡᱟᱦᱟᱸᱭ, ᱟᱹᱰᱤ ᱢᱚᱡᱽ ᱤᱧ ᱦᱮᱡ ᱠᱟᱱᱟ᱾ ᱟᱪᱪᱷᱟ, ᱵᱷᱤᱰᱤᱭᱳ ᱫᱚ ᱦᱩᱭᱩᱜ ᱠᱟᱱ ᱜᱮᱭᱟ᱾ ᱟᱞᱮ ᱱᱤᱛᱚᱜ ᱫᱚ ᱨᱮᱞ ᱞᱟᱭᱤᱱ ᱞᱮ ᱛᱤᱭᱳᱜ ᱠᱮᱫᱟ᱾ ᱦᱟᱱᱛᱮ ᱨᱮ ᱢᱮᱱᱟᱜᱼᱟ ᱯᱷᱩᱞᱵᱟᱲᱤ᱾ ᱦᱟᱱᱟᱛᱮ᱾ ᱦᱟᱱᱛᱮ ᱨᱮ ᱢᱮᱱᱟᱜᱼᱟ ᱵᱤᱨᱟᱢᱯᱩᱨ᱾ ᱵᱤᱨᱟᱢᱯᱩᱨ᱾ ᱱᱚᱛᱮ ᱫᱚ ᱵᱤᱨᱟᱢᱯᱩᱨ᱾ ᱵᱩᱡᱷᱟᱹᱣ ᱠᱮᱫᱟ ᱯᱮ? ᱟᱫᱚ ᱟᱞᱮ ᱦᱚᱸ ᱨᱮᱞ ᱞᱟᱭᱤᱱ ᱨᱮᱞᱮ ᱫᱮᱡ ᱮᱱᱟ᱾ ᱦᱳᱭ᱾ ᱟᱨ ᱜᱟᱹᱰᱤ ᱪᱟᱞᱟᱜ ᱠᱟᱱ ᱛᱟᱞᱮᱭᱟ᱾ ᱟᱯᱮ ᱚᱠᱚᱭ ᱠᱚ ᱛᱤᱥ ᱦᱚᱸ ᱨᱮᱞ ᱜᱟᱹᱰᱤ ᱨᱮ ᱵᱟᱯᱮ ᱫᱮᱡ ᱵᱟᱲᱟ ᱟᱠᱟᱱ, ᱢᱟ ᱛᱚ ᱱᱤᱭᱟᱹ ᱵᱷᱤᱰᱤᱭᱳ ᱧᱮᱞᱛᱮ ᱚᱱᱟ ᱯᱷᱤᱞᱤᱝᱥ ᱦᱟᱛᱟᱣ ᱯᱮ᱾ ᱩᱱᱤ ᱜᱤᱫᱽᱨᱟᱹ ᱪᱤᱠᱟᱹᱜ ᱠᱟᱱᱟ? ᱡᱤᱠᱤᱨ, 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 ᱪᱤᱠᱟᱹᱜ ᱠᱟᱱᱟᱢ ᱭᱟ? ᱱᱩᱱᱟᱹᱜ ᱨᱚᱲ ᱦᱮᱡ ᱮᱱᱟ᱾ ᱪᱮᱫ ᱦᱚᱴᱟᱛ ᱮᱢ ᱵᱨᱮᱠ ᱟᱲᱟᱜ ᱠᱮᱫ? ᱪᱮᱫ ᱞᱮᱠᱟ ᱨᱮᱞ ᱜᱟᱹᱰᱤ ᱠᱟᱱᱟᱢ ᱵᱮ? ᱫᱮᱡᱚᱜ ᱟᱹᱞᱤᱧ᱾ ᱫᱩ ᱥᱮ ᱜᱩᱜᱩᱜ ᱢᱮ᱾ ᱦᱮᱸ, ᱥᱟᱞᱟ ᱠᱟᱱᱟ᱾ ᱪᱮᱫ ᱜᱟᱢᱪᱷᱟ ᱵᱮᱱ ᱞᱟᱜᱟᱣ ᱠᱮᱫᱟ? ᱪᱮᱫ ᱭᱟ ᱫᱚ? ᱱᱩᱭ ᱜᱤᱫᱽᱨᱟᱹ ᱫᱚ ᱵᱮᱥᱛᱚ ᱜᱮ ᱢᱮᱱᱟᱭᱟ ᱟᱹᱰᱤ ᱠᱟᱡᱟᱠ᱾ ᱟᱪᱪᱷᱟ, ᱢᱟ ᱛᱚᱵᱮ ᱪᱟᱵᱟᱭᱮᱱᱟ᱾ ᱤᱧᱟᱹᱜ ᱵᱷᱞᱚᱜ ᱫᱚ ᱟᱹᱣᱲᱤᱭᱟᱜ ᱜᱮ ᱛᱟᱦᱮᱸ ᱠᱟᱱᱟ᱾ ᱧᱮᱞ ᱠᱷᱟᱡ ᱧᱮᱞ ᱯᱮ, ᱵᱟᱠᱷᱟᱡ ᱦᱳᱭ᱾ ᱵᱟᱯᱮ ᱧᱮᱞ ᱠᱷᱟᱡ ᱫᱚ ᱥᱚᱢᱚᱥᱥᱟ ᱵᱟᱹᱱᱩᱜᱼᱟ, ᱠᱟᱴᱟᱣ ᱠᱟᱜ ᱯᱮ ᱱᱤᱛᱚᱜ ᱜᱮ, ᱥᱚᱢᱚᱭ ᱢᱮᱱᱟᱜᱼᱟ ᱱᱤᱛ ᱦᱚᱸ᱾ ᱢᱟ ᱡᱟᱦᱟᱱᱟᱜ ᱞᱟᱹᱭ ᱢᱮ᱾ ᱱᱚᱣᱟ ᱰᱟᱦᱟᱨ ᱚᱠᱟ ᱥᱮᱫ ᱥᱮᱱ ᱠᱟᱱᱟ ᱵᱟᱹᱧ ᱵᱟᱲᱟᱭᱟ᱾ ᱱᱚᱣᱟ ᱰᱟᱦᱟᱨ ᱜᱮ ᱦᱟᱱᱛᱮ ᱚᱠᱟ ᱥᱮᱱ ᱠᱟᱱᱟ ᱚᱱᱟ ᱦᱚᱸ ᱵᱟᱹᱧ ᱵᱟᱲᱟᱭᱟ᱾ তার মানে বুঝেছো তো ᱭᱟ, আমি এখন মাঝ রাস্তায় আছি। কোন দিকে যাবো, ᱚᱠᱟ ᱥᱮᱫ ᱤᱧ ᱪᱟᱞᱟᱜᱼᱟ ᱵᱟᱹᱧ ᱵᱟᱲᱟᱭᱟ᱾ ᱱᱤᱭᱟᱹ ᱫᱚ ᱦᱩᱭᱩᱜ ᱠᱟᱱᱟ ᱛᱟᱞᱮ ᱫᱟᱨᱮ᱾ ᱦᱮᱸ, ᱚᱸᱰᱮ ᱫᱚ ᱵᱷᱩᱜᱟᱹᱜ᱾ ᱦᱮᱸ, ᱵᱷᱩᱜᱟᱹᱜ ᱢᱮᱱᱟᱜᱼᱟ᱾ ᱟᱨ ᱚᱱᱟ ᱫᱚ ᱠᱟᱱᱟ ᱛᱟᱞ ᱜᱟᱪᱷ᱾ ᱪᱮᱫ ᱤᱧ ᱵᱷᱤᱰᱤᱭᱳ ᱵᱟᱲᱟᱭᱮᱫᱟ ᱟᱹᱣᱲᱤᱭᱟᱜ? ᱟᱢ ᱠᱟᱨᱚᱱ ᱛᱮ᱾ ᱪᱮᱫ ᱠᱟᱱᱟ ᱭᱟ? ᱥᱟᱲᱦᱟ ᱫᱟᱨᱮ ᱥᱮ ᱡᱟᱹᱱᱩᱢ ᱫᱟᱨᱮ? ᱡᱟᱹᱱᱩᱢ᱾ ᱤᱧ ᱠᱟᱨᱚᱱ ᱫᱚ ᱪᱮᱫ? ᱟᱢ ᱠᱟᱨᱚᱱ ᱛᱮ ᱛᱮᱦᱮᱧ ᱱᱚᱣᱟ ᱟᱵᱚᱣᱟᱜ ᱱᱚᱣᱟ ᱱᱤᱭᱟᱹ ᱚᱵᱚᱥᱛᱷᱟ᱾ ᱟᱢ ᱜᱮᱪᱚᱭᱟ᱾ ᱟᱢ ᱜᱮᱪᱚᱭᱟ᱾ ᱟᱢ ᱜᱮᱪᱚ᱾